ᱢᱮᱱᱟᱠᱚ ᱠᱷᱟᱹᱡᱟᱹᱲᱤ ᱠᱚ ᱟᱛᱟ ᱞᱮᱠᱷᱟᱱ ᱢᱤᱫ ᱵᱟᱨᱭᱟ ᱠᱷᱟᱹᱡᱟᱹᱲᱤ ᱫᱚ ᱜᱤᱛᱤᱞᱚᱜ ᱜᱮᱭᱟ᱾ ᱦᱮᱸ ᱪᱮ, ᱡᱟᱦᱟᱸ ᱞᱮᱠᱟ ᱥᱟᱯᱷᱟ ᱜᱮ ᱟᱛᱟᱭ ᱯᱮ, ᱜᱤᱛᱤᱞ ᱫᱚ ᱜᱤᱛᱤᱞᱚᱜ ᱜᱮᱭᱟ᱾ ᱢᱮᱱ ᱠᱟᱫᱟ ᱠᱚ, ᱠᱷᱟᱹᱡᱟᱹᱲᱤ ᱠᱚ ᱟᱛᱟ ᱞᱮᱠᱷᱟᱱ ᱢᱤᱫ ᱵᱟᱨᱭᱟ ᱠᱷᱟᱹᱡᱟᱹᱲᱤ ᱫᱚ ᱜᱤᱛᱤᱞᱚᱜ ᱜᱮᱭᱟ᱾ ᱟᱨ ᱚᱱᱠᱟ ᱜᱮ ᱱᱚᱜᱼᱚ ᱱᱚᱝᱠᱟᱱ ᱯᱷᱟᱱᱥᱮᱱ ᱴᱟᱺᱰᱤ ᱨᱮ ᱦᱮᱡ ᱠᱟᱛᱮᱫ ᱢᱤᱫ ᱵᱟᱨ ᱠᱚᱲᱟ ᱠᱩᱲᱤ ᱦᱚᱸᱠᱚ ᱤᱛᱤᱞᱚᱜ ᱜᱮᱭᱟ᱾ ᱦᱮᱸ ᱪᱮ? ᱚᱱᱟᱛᱤᱧ ᱢᱮᱱᱟ, ᱪᱮᱫ ᱤᱧ ᱢᱮᱱᱟ, ᱦᱟᱭ ᱨᱮ ᱮ ᱵᱤᱴᱤ ᱮ ᱯᱟᱠᱩᱨᱮ, ᱱᱮᱛᱟᱨ ᱫᱩᱞᱟᱹᱲ ᱥᱚᱫᱚᱨ ᱥᱟᱢᱟᱝ ᱥᱮᱫᱟᱭ ᱛᱟᱦᱮᱸ ᱠᱟᱱᱟ ᱩᱠᱩᱨᱮ᱾ ᱦᱮᱸ ᱪᱮ? ᱱᱮᱛᱟᱨ ᱫᱚ ᱡᱟᱦᱟᱸ ᱛᱤᱱᱟᱹᱜ ᱠᱷᱚᱱ ᱜᱮ ᱱᱚᱣᱟ ᱢᱳᱵᱟᱭᱤᱞ ᱠᱚ ᱡᱟᱱᱟᱢ ᱟᱠᱟᱱᱟ ᱥᱮ ᱢᱳᱵᱟᱭᱤᱞ ᱦᱮᱡ ᱟᱠᱟᱱᱟ, ᱮᱠᱫᱚᱢ ᱫᱩᱞᱟᱹᱲ ᱨᱮᱱᱟᱜ ᱢᱟᱱ ᱥᱚᱱᱢᱟᱱ ᱜᱮ ᱵᱟᱠᱚ ᱫᱚᱦᱚᱭᱮᱫᱼᱟ᱾ ᱦᱮᱸ ᱪᱮ? ᱟᱹᱭᱩᱵ ᱵᱮᱲᱟ ᱞᱮᱱᱠᱷᱟᱱ ᱜᱮᱢ ᱧᱮᱞᱟ ᱦᱟᱱᱮ ᱠᱩᱰᱟᱹᱢ ᱥᱮᱫ ᱨᱮ ᱜᱩᱸᱫᱩᱨ ᱜᱩᱸᱫᱩᱨ ᱠᱚ ᱞᱟᱜᱟᱣ ᱮᱱᱟ, ᱛᱟᱨ ᱢᱟᱱᱮ ᱡᱷᱚᱛᱚ ᱚᱲᱟᱜ ᱨᱮᱜᱮ ᱯᱨᱟᱭ ᱜᱩᱸᱫᱩᱨ ᱵᱚᱸᱜᱟ ᱠᱚ ᱦᱮᱡ ᱟᱠᱟᱱᱟ ᱱᱮᱛᱟᱨ ᱫᱚ᱾ ᱠᱷᱟᱹᱞᱤ ᱴᱟᱣᱟᱨ ᱧᱟᱢᱚᱜᱼᱟ ᱧᱤᱫᱟᱹ ᱥᱮᱫ ᱜᱮ᱾ ᱚᱱᱟᱛᱤᱧ ᱢᱮᱱᱟ, ᱠᱟᱛᱷᱟ ᱨᱮᱠᱚ ᱢᱮᱱ ᱟᱠᱟᱫᱟ ᱡᱮ, ᱪᱮᱫ ᱤᱧ ᱢᱮᱱᱟ, ᱦᱟᱭ ᱨᱮ ᱮ ᱵᱤᱴᱤ ᱮ ᱯᱟᱠᱩᱨᱮ, ᱱᱮᱛᱟᱨ ᱫᱩᱞᱟᱹᱲ ᱥᱚᱫᱚᱨ ᱥᱟᱢᱟᱝ ᱥᱮᱫᱟᱭ ᱛᱟᱦᱮᱸ ᱠᱟᱱᱟ ᱩᱠᱩᱨᱮ᱾ ᱚᱱᱟ ᱛᱮᱜᱮ ᱛᱚ ᱢᱤᱫ ᱵᱟᱨ ᱠᱩᱲᱤ ᱦᱚᱸᱠᱚ ᱡᱟᱶᱟᱭᱚᱜ ᱠᱟᱱᱟ ᱢᱩᱥᱞᱟᱹ ᱫᱤᱠᱩ ᱨᱮ᱾ ᱦᱮᱸ ᱪᱮ? ᱤᱧ ᱫᱚ ᱡᱚᱛᱚ ᱫᱚ ᱵᱟᱹᱧ ᱫᱳᱥᱮᱫ ᱯᱮᱭᱟ, ᱢᱤᱫ ᱵᱟᱨᱤᱧ ᱢᱮᱱ ᱟᱠᱟᱫᱼᱟ᱾ ᱦᱮᱸ ᱪᱮ? ᱟᱫᱚ ᱡᱟᱦᱟᱸᱭ ᱠᱚ ᱚᱱᱠᱟᱱᱟ, ᱩᱱᱠᱩ ᱫᱚ ᱦᱟᱸᱜ ᱱᱤᱛᱚᱜ ᱫᱚ ᱦᱟᱹᱥᱩ ᱠᱚᱣᱟ᱾ ᱚᱱᱟᱛᱮ ᱟᱨᱚ ᱪᱮᱫ ᱠᱚ ᱢᱮᱱᱟ, ᱵᱟᱹᱵᱩ, ᱱᱚᱜᱼᱚ ᱱᱮᱛᱟᱨ ᱱᱚᱣᱟ ᱢᱳᱵᱟᱭᱤᱞ ᱧᱟᱢ ᱠᱟᱛᱮ ᱠᱟᱹᱴᱤᱡ ᱠᱟᱹᱴᱤᱡ ᱵᱟᱹᱵᱩ ᱜᱤᱫᱽᱨᱟᱹ, ᱦᱮᱸ ᱪᱮ, ᱥᱩᱱᱩᱡ ᱡᱚᱫ ᱦᱚᱸ ᱵᱮᱥ ᱠᱚᱡ ᱛᱮ ᱵᱟᱠᱚ ᱵᱟᱲᱟᱭ ᱟᱠᱟᱫᱟ᱾ ᱦᱮᱸ, ᱢᱳᱵᱟᱭᱤᱞ ᱠᱚ ᱧᱟᱢᱟ, ᱱᱚᱜᱼᱚ ᱱᱚᱝᱠᱟ ᱜᱚᱱᱴᱷᱮ ᱱᱚᱜᱼᱚ ᱱᱚᱝᱠᱟ ᱠᱚ ᱞᱟᱲᱟᱣ ᱛᱟᱠᱚᱣᱟ᱾ ᱟᱨ ᱠᱚ ᱢᱮᱱᱟ, "ᱛᱤᱥ ᱭᱟ ᱞᱮᱯᱲᱟ ᱠᱚ ᱵᱟᱯᱞᱟ ᱠᱟᱹᱧ?" ᱢᱟᱱᱮ ᱚᱱᱟ ᱵᱟᱯᱞᱟ ᱞᱟᱹᱜᱤᱫ ᱠᱚ ᱪᱷᱩᱴᱟᱹᱣ ᱟᱠᱟᱱᱟ ᱱᱮᱛᱟᱨ ᱜᱤᱫᱽᱨᱟᱹ ᱫᱚ᱾ ᱠᱟᱹᱢᱤ ᱵᱟᱭ ᱵᱟᱲᱟᱭᱟ ᱵᱮᱥ ᱠᱚᱡ ᱛᱮ, ᱦᱟᱱᱮ ᱵᱟᱹᱦᱩ ᱫᱚᱭ ᱞᱟᱜᱟᱣ ᱟᱠᱟᱱᱟ, ᱦᱮᱸ, ᱵᱟᱹᱦᱩ ᱯᱟᱸᱡᱟᱭ ᱞᱟᱜᱟᱣ ᱮᱱᱟ, ᱵᱟᱹᱦᱩᱭ ᱥᱮᱸᱫᱽᱨᱟᱭᱮᱫ ᱠᱚᱣᱟ᱾ ᱚᱱᱟᱛᱤᱧ ᱢᱮᱱᱟ, ᱥᱮᱫᱟᱭ ᱜᱚᱜᱚ ᱛᱟᱠᱚ ᱠᱚ ᱠᱩᱥᱤᱭᱟᱠᱚ ᱠᱟᱱ ᱛᱟᱦᱮᱸᱫ ᱵᱟᱹᱦᱩ ᱨᱩᱯ ᱛᱮ ᱚᱱᱠᱟᱱ ᱠᱩᱲᱤ, ᱡᱟᱦᱟᱸᱭ ᱠᱩᱲᱤ ᱫᱚ ᱠᱟᱹᱢᱤ ᱨᱮᱠᱚ ᱛᱟᱦᱮᱱ ᱠᱟᱱ ᱛᱟᱦᱮᱸᱫ ᱞᱟᱦᱟ᱾ ᱢᱮᱱᱫᱚ ᱥᱮᱫᱟᱭ ᱜᱚ ᱵᱟᱵᱟ ᱵᱟᱹᱦᱩ ᱨᱩᱯ ᱛᱮ ᱚᱱᱠᱟᱱ ᱠᱩᱲᱤ ᱠᱚ ᱠᱩᱥᱤᱭᱟᱠᱚ ᱠᱟᱱ ᱛᱟᱦᱮᱸᱫ, ᱡᱟᱦᱟᱸᱭ ᱠᱩᱲᱤ ᱠᱚ ᱛᱟᱦᱮᱱᱟ ᱠᱟᱹᱢᱤ ᱨᱮ ᱞᱟᱦᱟ᱾ ᱟᱨ ᱱᱮᱛᱟᱨ ᱠᱚᱲᱟ ᱵᱟᱹᱦᱩ ᱠᱚ ᱠᱩᱥᱤᱭᱟᱠᱚ ᱠᱟᱱᱟ ᱚᱱᱠᱟᱱ ᱠᱩᱲᱤ, ᱡᱟᱦᱟᱸᱭᱟᱜ ᱢᱮᱱᱟᱜ ᱛᱟᱭ ᱦᱚᱲᱢᱚ ᱥᱟᱶᱛᱮ ᱮᱥᱮᱞ ᱢᱟᱪᱷᱟ ᱡᱚᱦᱟ᱾ ᱦᱮᱸ ᱪᱮ? ᱮᱥᱮᱞ ᱠᱩᱲᱤ ᱪᱷᱟᱲᱟ ᱵᱟᱠᱚ ᱠᱩᱥᱤᱭᱟᱠᱚᱣᱟ ᱵᱟᱹᱵᱩ᱾ ᱚᱱᱟᱛᱮ ᱵᱟᱝᱞᱟ ᱛᱮ ᱢᱤᱫᱴᱮᱱ ᱢᱮᱱᱟᱜ ᱟᱠᱟᱫᱟ ᱠᱟᱛᱷᱟ, ᱪᱮᱫ ᱠᱚ ᱢᱮᱱ ᱟᱠᱟᱫᱼᱟ? ᱢᱮᱱ ᱟᱠᱟᱫᱟ ᱠᱚ, "ᱡᱮ ᱠᱟᱞᱚ ᱥᱮ ᱦᱚᱭ ᱵᱷᱟᱞᱚ᱾" ᱦᱮᱸᱫᱮ ᱠᱩᱲᱤ ᱫᱚᱦᱚ ᱠᱚᱯᱮ ᱠᱚᱲᱟ ᱠᱚᱧ ᱞᱟᱹᱭ ᱟᱯᱮ ᱠᱟᱱᱟ, ᱛᱤᱥ ᱜᱮ ᱵᱟᱠᱚ ᱵᱟᱹᱜᱤᱭᱟᱯᱮᱭᱟ᱾ ᱟᱨ ᱡᱮ ᱦᱚᱭ ᱯᱷᱚᱨᱥᱟ, ᱛᱟᱨ ᱱᱮᱭ ᱠᱳᱱᱳ ᱵᱷᱚᱨᱥᱟ᱾ ᱮᱥᱮᱞ ᱠᱩᱲᱤᱢ ᱫᱚᱦᱚ ᱞᱮᱠᱷᱟᱱ ᱵᱤᱸᱰᱩᱡ ᱨᱮᱭ ᱵᱤᱸᱰᱩᱡ ᱦᱚᱴᱚᱣᱟᱢᱟ, ᱠᱳᱱᱳ ᱜᱮᱨᱮᱱᱴᱤ ᱵᱟᱹᱱᱩᱜᱼᱟ᱾ ᱚᱱᱟᱛᱮ ᱵᱟᱝᱞᱟ ᱛᱮᱠᱚ ᱢᱮᱱ ᱟᱠᱟᱫᱟ ᱪᱮᱫ ᱞᱮᱠᱟ? ᱢᱮᱱ ᱠᱟᱫᱟ ᱠᱚ, "যদি তুমি ছুঁড়ে মারো 500-1000 টাকা, আমি ঠিক মানিয়ে নেব থাকলেও চুল পাকা।" ᱛᱟᱨ ᱢᱟᱱᱮ ᱪᱮᱫ? 500-1000 ᱴᱟᱠᱟᱢ ᱮᱢᱟᱭ ᱠᱷᱟᱱ ᱠᱩᱲᱤ ᱦᱚᱸᱭ ᱨᱟᱹᱡᱤᱭᱮᱱ ᱜᱮ, ᱦᱟᱲᱟᱢ ᱴᱷᱮᱱ ᱦᱚᱸ ᱵᱟᱯᱞᱟᱜ ᱞᱟᱹᱜᱤᱫ, ᱦᱮᱸ ᱪᱮ? ᱚᱱᱟ ᱛᱮᱠᱚ ᱢᱮᱱ ᱠᱟᱫᱟ, "যদি তুমি ছুঁড়ে মারো 500-1000 টাকা, আমি ঠিক মানিয়ে নেব থাকলেও চুল পাকা। যদি তুমি কিনে দাও বেনারসি শাড়ি, তুমি আমাকে চুমু খাবে থাকলেও পাকা দাড়ি।" ᱦᱮᱸ, ᱢᱮᱱᱫᱟᱭ, "যতই তোমার ভুঁড়ি থাকুক, থাকুক কালো ধন, আরে মোবাইল গিফট করলে আমি দিয়ে দেবো মন।" ᱚᱱᱟᱛᱤᱧ ᱢᱮᱱᱟ, আজকালকার দিনে কেউ দেখে শুনে ছেলেকে করে না চয়েস, আরে টাকা থাকলেই সব কিছু গুরু, ম্যাটার করে না বয়স। ᱦᱮᱸ ᱪᱮ? ᱴᱟᱠᱟ ᱛᱟᱦᱮᱸ ᱞᱮᱱᱠᱷᱟᱱ ᱜᱮ ᱱᱮᱛᱟᱨ ᱫᱚ ᱡᱚᱛᱚ ᱠᱤᱪᱷᱩ᱾ ᱚᱱᱟᱛᱤᱧ ᱢᱮᱱᱟ, ᱯᱚᱠᱮᱴ ᱨᱮ ᱡᱩᱫᱤ ᱴᱟᱠᱟ ᱛᱟᱦᱮᱱ ᱛᱟᱢ, ᱟᱨᱮ ᱡᱚᱛᱚ ᱠᱩᱲᱤ ᱜᱮᱠᱚ ᱥᱟᱸᱜᱟᱛ ᱜᱚᱲᱚᱢᱟᱢ᱾ ᱟᱨ ᱯᱚᱠᱮᱴ ᱨᱮ ᱡᱩᱫᱤ ᱴᱟᱠᱟ ᱵᱟᱝ ᱛᱟᱦᱮᱱ ᱛᱟᱢ, ᱩᱞ ᱟᱢᱲᱟ ᱡᱚᱡᱚ ᱞᱮᱠᱟ ᱠᱚ ᱨᱩᱠᱩ ᱜᱤᱰᱤ ᱠᱟᱢ᱾ ᱦᱮᱸ ᱪᱮ? ᱚᱱᱟᱛᱤᱧ ᱢᱮᱱᱟ ᱵᱟᱹᱵᱩ, ᱠᱩᱲᱤ ᱛᱟᱭᱚᱢ ᱨᱮᱫᱚ ᱟᱞᱚᱯᱮ ᱪᱟᱞᱟᱜᱼᱟ, ᱴᱟᱠᱟ ᱛᱟᱭᱚᱢ ᱨᱮ ᱫᱟᱹᱲᱟᱜ ᱯᱮ᱾ ᱠᱩᱲᱤ ᱫᱚ ᱠᱩᱲᱤ, ᱠᱩᱲᱤ ᱟᱡ ᱵᱟᱵᱟ ᱦᱚᱸ ᱟᱢᱟᱜ ᱛᱟᱭᱚᱢ ᱨᱮ ᱦᱤᱡᱩᱜᱼᱟ᱾ ᱦᱮᱸ ᱪᱮ? ᱟᱵᱚ ᱫᱚ ᱮᱴᱟᱜ ᱮᱴᱟᱜ ᱵᱚᱱ ᱪᱟᱞᱟᱜᱼᱟ᱾ ᱟᱫᱚ ᱚᱱᱮ ᱱᱮᱛᱟᱨ ᱢᱟ ᱢᱳᱵᱟᱭᱤᱞ ᱠᱚ ᱧᱟᱢ ᱟᱠᱟᱫ᱾ ᱱᱚᱜᱼᱚᱭ ᱟᱫᱚ ᱱᱚᱜᱼᱚ ᱱᱚᱝᱠᱟ ᱜᱩᱱᱴᱷᱮ ᱠᱚ ᱞᱟᱲᱟᱣᱟ, ᱱᱚᱜᱼᱚᱭ᱾ ᱛᱤᱥ ᱪᱮᱭᱟ ᱠᱚ ᱵᱟᱯᱞᱟ ᱠᱟᱹᱧ᱾ ᱮᱠᱫᱚᱢ ᱠᱷᱚᱵᱚᱨᱫᱟᱨ ᱰᱟᱺᱜᱩᱣᱟᱹ ᱠᱚᱲᱟ ᱟᱞᱚᱯᱮ ᱵᱟᱯᱞᱟ ᱜᱚᱫᱚᱜᱼᱟ, ᱤᱧ ᱞᱟᱹᱭ ᱟᱯᱮ ᱠᱟᱱᱟ᱾ 30 ᱵᱚᱪᱷᱚᱨ ᱰᱟᱺᱜᱩᱣᱟᱹ ᱛᱮ ᱛᱟᱦᱮᱱ ᱯᱮ, ᱛᱟᱨᱯᱚᱨ ᱯᱮ ᱵᱟᱯᱞᱟᱜᱼᱟ᱾ ᱟᱫᱚ ᱢᱮᱱᱟ, "ᱵᱟᱵᱞᱩ ᱫᱟ, ᱪᱤᱠᱟᱹᱢ ᱢᱮᱛᱟᱞᱮ ᱠᱟᱱᱟ ᱱᱚᱣᱟ ᱠᱟᱛᱷᱟ?" ᱦᱮᱸ, ᱢᱮᱱᱟᱜ ᱟᱠᱟᱫᱟ᱾ ᱱᱟᱣᱟ ᱱᱟᱣᱟ ᱵᱟᱹᱦᱩ ᱫᱚ ᱟᱹᱰᱤ ᱢᱚᱡᱽ ᱠᱚ ᱦᱚᱦᱚᱣᱟᱢᱟ᱾ ᱪᱮᱫ ᱞᱮᱠᱟ? ᱢᱮᱱᱟ ᱠᱚ, "ᱮ ᱜᱳ, ᱫᱮᱞᱟ, ᱫᱮᱞᱟ, ᱫᱮᱞᱟ ᱜᱳ, ᱫᱮᱞᱟ᱾ ᱱᱚᱜᱼᱚᱭ ᱞᱚᱞᱚ ᱞᱚᱞᱚ ᱫᱟᱠᱟ, ᱫᱮᱞᱟ, ᱞᱩ ᱟᱠᱟᱫ ᱢᱤᱭᱟᱹᱧ, ᱡᱚᱢᱟᱞᱟᱝ, ᱦᱮᱸ, ᱜᱤᱛᱤᱡᱚᱜ ᱟᱞᱟᱝ, ᱤᱛᱤᱡᱚᱜ ᱟᱞᱟᱝ", ᱛᱤᱱᱟᱹᱜ ᱢᱚᱡᱽ ᱢᱚᱡᱽ ᱠᱟᱛᱷᱟ᱾ ᱱᱟᱣᱟ ᱨᱮᱫᱚ ᱟᱹᱰᱤ ᱢᱚᱡᱽ᱾ ᱛᱟᱨ ᱢᱟᱱᱮ ᱱᱟᱣᱟ ᱨᱮᱫᱚ ᱠᱚ ᱦᱚᱦᱚᱣᱟᱢᱟ ᱪᱮᱫ ᱞᱮᱠᱟ? ᱠᱩᱠᱩ ᱰᱩᱵᱩᱨ ᱢᱟᱞᱟ ᱯᱚᱛᱟᱢ ᱞᱮᱠᱟ᱾ ᱠᱩᱠᱩ ᱰᱩᱵᱩᱨ ᱢᱟᱞᱟ ᱯᱚᱛᱟᱢ ᱪᱮᱫ ᱞᱮᱠᱟ ᱠᱚ ᱨᱟᱜᱟ ᱫᱟᱨᱮ ᱨᱮ? ᱠᱩᱠᱩ ᱰᱩᱵᱩᱨ, ᱠᱩᱨᱩᱴ, ᱠᱩᱨᱩᱴ᱾ ᱱᱟᱣᱟ ᱨᱮᱫᱚ ᱵᱟᱹᱦᱩ ᱚᱱᱠᱟ ᱜᱮ ᱟᱢ ᱦᱚᱸᱭ ᱢᱮᱛᱟᱢᱟ, "ᱚᱠᱟᱭᱮᱱᱟᱢ ᱜᱳ? ᱦᱤᱡᱩᱜ ᱢᱮ, ᱦᱤᱡᱩᱜ ᱢᱮ", ᱛᱟᱨ ᱢᱟᱱᱮ ᱠᱩᱨᱩᱴ, ᱠᱩᱨᱩᱴ᱾ ᱡᱚᱠᱷᱚᱱ ᱜᱮ ᱠᱤᱪᱷᱩ ᱫᱤᱱᱮ ᱢᱟᱨᱮᱜᱼᱟ, ᱛᱚᱠᱷᱚᱱ ᱫᱚ ᱚᱱᱟ ᱠᱩᱨᱩᱴ ᱠᱚᱫᱚ ᱵᱟᱝ ᱛᱟᱦᱮᱱᱟ ᱠᱚᱲᱟ ᱠᱚ᱾ ᱛᱚᱠᱷᱚᱱ ᱫᱚ ᱟᱫᱚ ᱠᱟᱹᱦᱩ ᱞᱮᱠᱟ ᱠᱚ ᱦᱚᱦᱚᱣᱟᱢᱟ᱾ ᱠᱟᱹᱦᱩ ᱪᱮᱫ ᱞᱮᱠᱟ ᱠᱚ ᱨᱟᱜᱟ? ᱠᱟᱣ, ᱠᱟᱣ᱾ ᱵᱟᱹᱦᱩ ᱦᱚᱸᱭ ᱢᱮᱛᱟᱢᱟ, "ᱚᱠᱟᱭᱮᱱᱟᱢ, ᱚᱠᱟᱭᱮᱱᱟᱢ?" ᱱᱚᱜᱼᱚ ᱱᱚᱝᱠᱟ᱾ ᱟᱨ ᱡᱚᱠᱷᱚᱱ ᱢᱤᱫᱴᱮᱱ ᱦᱟᱹᱱᱤᱴᱟᱜ ᱮ ᱦᱤᱡᱩᱜᱼᱟ, ᱦᱟᱹᱱᱤᱴᱟᱜ ᱫᱚ ᱚᱠᱚᱭ? ᱚᱣᱟ! ᱛᱚᱠᱷᱚᱱ ᱨᱮᱱᱟᱜ ᱫᱩᱞᱟᱹᱲ ᱟᱵᱟᱨ ᱡᱩᱫᱟᱹ ᱜᱮᱭᱟ᱾ ᱛᱚᱠᱷᱚᱱ ᱫᱚ ᱪᱮᱫ ᱞᱮᱠᱟ ᱠᱚ ᱫᱩᱞᱟᱹᱲ ᱢᱮᱭᱟ? ᱛᱚᱠᱷᱚᱱ ᱫᱚ ᱚᱱᱟ ᱢᱟᱫ ᱜᱟᱡᱟᱲ ᱨᱮᱱ ᱪᱮᱨᱚ ᱠᱤᱥᱱᱤ ᱞᱮᱠᱟ᱾ ᱥᱮᱛᱟᱜ ᱵᱮᱲᱟ ᱵᱟᱠᱷᱟᱱ ᱟᱹᱭᱩᱵ ᱵᱮᱲᱟ ᱪᱮᱫ ᱞᱮᱠᱟ ᱠᱚ ᱨᱟᱜᱟ? ᱪᱮᱨᱚ ᱵᱚᱨᱚ, ᱪᱮᱨᱚ ᱵᱚᱨᱚ, ᱪᱮᱨᱚ ᱵᱚᱨᱚ, ᱪᱮᱨᱚ ᱵᱚᱨᱚ᱾ ᱵᱟᱹᱦᱩ ᱦᱚᱸᱭ ᱢᱮᱛᱟᱢᱟ, ᱜᱤᱫᱽᱨᱟᱹ ᱦᱩᱭ ᱞᱮᱱᱠᱷᱟᱱ ᱫᱚ, "ᱚᱠᱟᱭᱮᱱᱟᱢ ᱵᱟᱨᱚ ᱵᱤᱫᱷᱩᱣᱟᱹ? ᱦᱤᱡᱩᱜ ᱢᱮ, ᱦᱤᱡᱩᱜ ᱢᱮ᱾" 12 ᱵᱟᱡᱮ ᱦᱤᱡᱩᱜ ᱢᱮ, ᱦᱤᱡᱩᱜ ᱢᱮ, ᱱᱚᱜᱼᱚ ᱱᱚᱝᱠᱟ᱾ ᱚᱱᱟ ᱦᱚᱛᱮᱡ ᱛᱤᱧ ᱢᱮᱱᱟ ᱵᱟᱹᱵᱩ, ᱮᱠᱫᱚᱢ ᱵᱟᱯᱞᱟ ᱠᱷᱚᱱ ᱫᱚ 10 ᱦᱟᱛ ᱥᱟᱺᱜᱤᱧ ᱨᱮ ᱛᱟᱦᱮᱱ ᱛᱟᱵᱚᱱ ᱯᱮ᱾ ᱦᱮᱸ ᱪᱮ? ᱡᱚᱢ ᱯᱮ, ᱧᱩᱭ ᱯᱮ ᱵᱟᱹᱵᱩ, ᱠᱚᱲᱟ ᱠᱚ ᱛᱟᱦᱮᱱ ᱛᱟᱵᱚᱱ ᱯᱮ ᱵᱤᱱᱫᱟᱥ, ᱫᱩᱞᱟᱹᱲ ᱨᱮ ᱮᱠᱫᱚᱢ ᱟᱞᱚᱯᱮ ᱯᱟᱲᱟᱜᱼᱟ᱾ ᱪᱮᱫᱟᱜ? ᱢᱮᱱ ᱠᱟᱫᱟ ᱠᱚ, ᱡᱚᱢ ᱯᱮ, ᱧᱩᱭ ᱯᱮ, ᱛᱟᱦᱮᱱ ᱛᱟᱵᱚᱱ ᱯᱮ ᱵᱤᱱᱫᱟᱥ᱾ ᱪᱮᱫᱟᱜ ᱜᱮ ᱱᱮᱛᱟᱨᱟᱜ ᱫᱩᱞᱟᱹᱲ ᱜᱮ ᱦᱩᱭᱩᱜ ᱠᱟᱱᱟ ᱮᱠᱷᱮᱱ ᱴᱟᱭᱤᱢ ᱯᱟᱥ᱾ ᱦᱮᱸ ᱪᱮ? ᱚᱠᱚᱭ ᱜᱮ ᱥᱤᱨᱤᱭᱟᱥ ᱵᱟᱠᱚ ᱢᱚᱱᱮᱭᱟ᱾ ᱦᱮᱸ ᱪᱮ? ᱛᱚᱵᱮ ᱡᱟᱭ ᱵᱟᱹᱦᱩ᱾